ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱚ ᱛᱮᱦᱮᱧᱟᱜ ᱵᱷᱤᱰᱤᱭᱳ ᱫᱚᱵᱚᱱ ᱥᱴᱟᱨᱴ ᱠᱟᱜ ᱞᱮᱜᱮ᱾ ᱛᱚ ᱛᱮᱦᱮᱧ ᱫᱚ ᱢᱟᱱᱮ ᱟᱹᱰᱤ ᱠᱷᱟᱨᱟᱯ ᱵᱩᱡᱷᱟᱹᱜ ᱠᱟᱱᱟ, ᱠᱷᱟᱨᱟᱯ ᱵᱩᱡᱷᱟᱹᱜ ᱠᱟᱱᱟ ᱢᱟᱱᱮ ᱱᱤᱭᱟᱹ ᱜᱮ, ᱤᱧ ᱢᱟᱱᱮ ᱨᱳᱥᱴ ᱵᱷᱤᱰᱤᱭᱳᱧ ᱵᱮᱱᱟᱣᱮᱫ ᱛᱟᱦᱮᱸᱫ᱾ ᱨᱳᱥᱴ ᱵᱷᱤᱰᱤᱭᱳ ᱢᱟᱱᱮ ᱡᱮᱢᱚᱱ ᱨᱳᱥᱴ ᱠᱚ ᱵᱮᱱᱟᱣᱟ ᱠᱷᱟᱨᱟᱯ ᱠᱷᱟᱨᱟᱯ ᱞᱮᱠᱟ ᱧᱚᱜ, ᱠᱤᱱᱛᱩ ᱤᱧ ᱩᱭᱦᱟᱹᱨ ᱛᱤᱭᱳᱜ ᱠᱮᱫᱟ ᱱᱤᱛᱚᱜ ᱡᱮ ᱨᱳᱥᱴ ᱵᱷᱤᱰᱤᱭᱳ ᱫᱚ ᱤᱧ ᱫᱟᱨᱟᱭ ᱫᱚ ᱥᱚᱢᱵᱷᱚᱵ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱨᱳᱥᱴ ᱡᱩᱫᱤᱢ ᱵᱮᱱᱟᱣᱟ ᱦᱚᱲ ᱤᱱᱴᱟᱨᱮᱥᱴ ᱠᱚ ᱧᱟᱢᱟ, ᱠᱤᱱᱛᱩ ᱢᱟᱱᱮ ᱠᱮᱨᱮᱠᱴᱟᱨ ᱨᱮ ᱢᱤᱫᱴᱮᱱ ᱤᱯᱷᱮᱠᱴ ᱯᱟᱲᱟᱜ ᱠᱟᱱᱟ, ᱦᱮᱸ ᱥᱮ ᱵᱟᱝ? ᱠᱷᱟᱨᱟᱯ ᱫᱚ ᱵᱩᱡᱷᱟᱹᱜᱼᱟ ᱚᱱᱠᱟ, ᱢᱟᱱᱮ ᱠᱮᱨᱮᱠᱴᱟᱨ ᱠᱟᱹᱴᱤᱡ ᱠᱷᱚᱱ ᱡᱩᱫᱤ ᱴᱷᱤᱠᱮᱢ ᱫᱚᱦᱚ ᱠᱟᱜᱼᱟ, ᱟᱢᱟᱜ ᱟᱢ ᱱᱤᱡᱮ ᱴᱷᱮᱱ ᱠᱷᱚᱱ ᱟᱢ ᱡᱩᱫᱤ ᱴᱷᱤᱠᱮᱢ ᱫᱚᱦᱚ ᱠᱟᱜᱼᱟ ᱠᱮᱨᱮᱠᱴᱟᱨ, ᱟᱫᱚ ᱦᱟᱨᱟ ᱠᱟᱛᱮ ᱡᱩᱫᱤ ᱟᱢ ᱡᱩᱫᱤᱢ ᱵᱟᱹᱲᱤᱡ ᱛᱟᱢᱟ, ᱱᱚᱣᱟ ᱫᱚ ᱢᱤᱫᱴᱮᱱ ᱪᱮᱫ ᱞᱮᱠᱟ ᱢᱟᱱᱮ ᱵᱩᱡᱷᱟᱹᱜᱼᱟ, ᱠᱷᱟᱨᱟᱯ ᱦᱚᱸ ᱵᱩᱡᱷᱟᱹᱜᱼᱟ, ᱦᱮᱸ ᱥᱮ ᱵᱟᱝ? ᱟᱨ ᱟᱹᱰᱤ ᱦᱚᱲᱜᱮ ᱥᱟᱯᱳᱨᱴ ᱦᱚᱸᱠᱚ ᱮᱢᱚᱜ ᱠᱟᱱᱟ, ᱠᱤᱱᱛᱩ ᱥᱟᱯᱳᱨᱴ ᱠᱚ ᱮᱢᱚᱜ ᱠᱟᱱᱟ, ᱛᱟᱨᱯᱚᱨᱮ ᱠᱤᱪᱷᱩ ᱦᱚᱲ ᱫᱚᱠᱚ ᱢᱮᱱᱫᱟ ᱡᱮ ᱴᱷᱤᱠ ᱵᱟᱝ ᱦᱩᱭᱩᱜ ᱠᱟᱱᱟ᱾ ᱤᱧ ᱨᱮᱱ ᱢᱤᱫᱴᱮᱱ ᱵᱨᱟᱫᱟᱨ ᱢᱮᱱᱟᱭᱟ, ᱛᱚ ᱩᱱᱤ ᱢᱮᱱᱫᱟᱭ ᱡᱮ ᱱᱩᱱᱟᱹᱜ ᱴᱟ ᱫᱚ ᱟᱞᱚᱢ ᱠᱚᱨᱟᱣ ᱛᱟᱞᱟᱝ ᱭᱟ, ᱟᱹᱰᱤ ᱵᱟᱹᱲᱛᱤᱜ ᱠᱟᱱᱟ᱾ ᱛᱚ ᱤᱧ ᱦᱚᱸᱧ ᱩᱭᱦᱟᱹᱨ ᱠᱟᱛᱮᱧ ᱧᱮᱞ ᱠᱮᱫᱟ ᱡᱮ ᱵᱟᱝ, ᱤᱧᱟᱹᱜ ᱫᱚ ᱜᱟᱞᱟᱛ ᱫᱚ ᱦᱩᱭᱩᱜ ᱠᱟᱱᱟ, ᱱᱚᱣᱟ ᱫᱚ ᱵᱷᱩᱞᱤᱧ ᱠᱚᱨᱟᱣ ᱮᱫᱟ᱾ ᱠᱟᱨᱚᱱ ᱫᱚ ᱦᱩᱭᱩᱜ ᱠᱟᱱᱟ, ᱤᱧ ᱫᱚ ᱱᱚᱣᱟ ᱩᱭᱦᱟᱹᱨ ᱫᱚ ᱵᱟᱝ ᱛᱟᱦᱮᱸ ᱠᱟᱱ ᱛᱤᱧᱟᱹ ᱠᱟᱹᱴᱤᱡ ᱠᱷᱚᱱ ᱜᱮ, ᱢᱟᱱᱮ ᱵᱷᱟᱞᱮ ᱩᱭᱦᱟᱹᱨ ᱦᱮᱡ ᱟᱹᱜᱩ ᱦᱩᱭᱩᱜ ᱠᱟᱱᱟ᱾ ᱟᱨ ᱱᱤᱛᱚᱜ ᱵᱟᱹᱲᱤᱡ ᱡᱩᱫᱤᱢ ᱩᱭᱦᱟᱹᱨᱟ, ᱛᱟᱦᱚᱞᱮ ᱦᱚᱲ ᱡᱩᱢᱤᱫ ᱱᱤᱭᱮ ᱡᱟᱦᱟᱸ ᱩᱭᱦᱟᱹᱨ ᱢᱮᱱᱟᱜ ᱛᱤᱧᱟᱹ, ᱥᱟᱱᱟᱢ ᱦᱚᱲᱤᱧ ᱡᱩᱢᱤᱫ ᱫᱟᱲᱮᱭᱟᱠᱚ ᱢᱟ, ᱚᱱᱟ ᱩᱭᱦᱟᱹᱨ ᱡᱟᱦᱟᱸ ᱢᱮᱱᱟᱜ ᱛᱤᱧᱟᱹ, ᱚᱱᱟ ᱪᱤᱠᱟᱹᱛᱤᱧ ᱠᱚᱨᱟᱣ ᱫᱟᱲᱮᱭᱟᱜᱼᱟ? ᱤᱧᱟᱹᱜ ᱡᱟᱦᱟᱸ ᱢᱮᱱ ᱩᱫᱽᱫᱮᱥᱥᱚ ᱡᱟᱦᱟᱸ ᱢᱮᱱᱟᱜ ᱛᱤᱧᱟᱹ, ᱚᱱᱟ ᱫᱚ ᱵᱟᱹᱧ ᱠᱚᱨᱟᱣ ᱫᱟᱲᱮᱭᱟᱜᱼᱟ᱾ ᱛᱚ ᱛᱤᱥ ᱨᱮᱦᱚᱸ ᱥᱟᱠᱥᱮᱥ ᱵᱟᱹᱧ ᱧᱟᱢᱟ ᱚᱱᱟ ᱨᱮᱫᱚ᱾ ᱢᱤᱫᱴᱮᱱ ᱢᱩᱵᱷᱤ ᱵᱚᱱ ᱧᱮᱞ ᱠᱟᱫᱟ, ᱥᱟᱱᱟᱢ ᱦᱚᱲ ᱵᱚᱱ ᱵᱟᱲᱟᱭᱟ ᱡᱮ ᱥᱩᱨᱭᱟᱹ ᱫᱟ ᱥᱳᱞᱡᱟᱨ, ᱩᱱᱤ ᱪᱮᱫ ᱮ ᱢᱮᱱᱟ, ᱞᱟᱹᱭᱟ ᱡᱮ ᱡᱟᱦᱟᱸ ᱟᱢᱟᱜ ᱠᱮᱨᱮᱠᱴᱟᱨ ᱛᱟᱢ, ᱚᱱᱟ ᱟᱞᱚᱢ ᱟᱫ ᱦᱚᱪᱚᱣᱟᱜᱼᱟ, ᱦᱮᱸ ᱥᱮ ᱵᱟᱝ? ᱠᱮᱨᱮᱠᱴᱟᱨ ᱠᱮ ᱥᱟᱛᱷ ᱪᱟᱞᱱᱟ ᱦᱮ, ᱡᱮ ᱠᱮᱨᱮᱠᱴᱟᱨ ᱠᱮ ᱥᱟᱛᱷ ᱟᱢ ᱪᱟᱞᱟᱜ ᱢᱮ, ᱦᱮᱸ ᱥᱮ ᱵᱟᱝ? ᱠᱮᱨᱮᱠᱴᱟᱨ ᱜᱮ ᱡᱩᱫᱤᱢ ᱦᱤᱲᱤᱧ ᱠᱟᱛᱟᱢᱟ, ᱟᱢᱟᱜ ᱡᱮ ᱟᱥᱚᱞ ᱠᱮᱨᱮᱠᱴᱟᱨ ᱠᱟᱱ ᱛᱟᱢᱟ, ᱛᱚ ᱚᱠᱟ ᱥᱚᱢᱚᱭᱮᱢ ᱞᱟᱸᱫᱟᱭᱟ, ᱚᱠᱟ ᱥᱚᱢᱚᱭᱮᱢ ᱨᱟᱜᱟ, ᱚᱠᱟ ᱥᱚᱢᱚᱭᱮᱢ ᱨᱟᱹᱜᱤᱜᱼᱟ, ᱚᱠᱟ ᱥᱚᱢᱚᱭᱮᱢ ᱟᱹᱲᱤᱥᱚᱜᱼᱟ᱾ ᱤᱧᱟᱹᱜ ᱫᱚ ᱢᱟᱱᱮ ᱪᱮᱫ ᱞᱮᱠᱟ ᱪᱤᱠᱟᱹᱜᱼᱟ, ᱡᱚᱠᱷᱚᱱ ᱥᱤᱨᱤᱭᱟᱥ ᱠᱮᱥ ᱪᱟᱞᱟᱜᱼᱟ ᱱᱤᱛᱚᱜ, ᱢᱟᱱᱮ ᱟᱹᱰᱤ ᱥᱤᱨᱤᱭᱟᱥ ᱠᱮᱥ, ᱛᱚᱠᱷᱚᱱ ᱫᱚ ᱞᱟᱸᱫᱟ ᱞᱟᱸᱫᱟ ᱵᱷᱤᱰᱤᱭᱳᱧ ᱵᱮᱱᱟᱣᱟ᱾ ᱟᱨ ᱡᱚᱠᱷᱚᱱ ᱨᱟᱜ ᱨᱟᱜ ᱤᱭᱟᱹ ᱪᱟᱞᱟᱜᱼᱟ, ᱛᱚᱠᱷᱚᱱ ᱟᱨᱚ ᱞᱟᱸᱫᱟ ᱞᱟᱸᱫᱟ ᱨᱮᱱᱟᱜ ᱵᱷᱤᱰᱤᱭᱳᱧ ᱵᱮᱱᱟᱣᱟ, ᱟᱨ ᱡᱚᱠᱷᱚᱱ ᱞᱟᱸᱫᱟ ᱞᱟᱸᱫᱟ ᱨᱮᱱᱟᱜ ᱵᱷᱤᱰᱤᱭᱳ ᱪᱟᱞᱟᱜᱼᱟ, ᱛᱚᱠᱷᱚᱱ ᱫᱚ ᱥᱤᱨᱤᱭᱟᱥ ᱵᱷᱟᱵᱽᱛᱮ ᱵᱷᱤᱰᱤᱭᱳᱧ ᱵᱮᱱᱟᱣᱟ᱾ ᱛᱚ ᱢᱟᱱᱮ ᱡᱷᱚᱛᱚ ᱜᱮ ᱩᱞᱴᱟᱹ ᱩᱞᱴᱟᱹ ᱵᱷᱟᱵᱽ ᱛᱮᱜᱮ ᱦᱩᱭᱩᱜ ᱛᱤᱧᱟᱹ᱾ ᱚᱠᱟ ᱥᱚᱢᱚᱭ ᱪᱮᱫ ᱞᱮᱠᱟ ᱮᱴᱤᱴᱤᱭᱩᱰ ᱫᱚᱦᱚᱭ, ᱚᱱᱟ ᱦᱚᱸ ᱴᱷᱤᱠ ᱴᱷᱟᱠ ᱵᱷᱟᱵᱽᱛᱮ ᱵᱟᱹᱧ ᱵᱟᱲᱟᱭᱟ᱾ ᱢᱟᱱᱮ ᱵᱟᱲᱟᱭ ᱫᱩᱧ ᱵᱟᱲᱟᱭ ᱨᱮᱦᱚᱸ, ᱢᱟᱱᱮ ᱛᱟᱨ ᱢᱚᱫᱽᱫᱷᱮ ᱪᱤᱠᱟᱹ ᱪᱚᱝ ᱦᱩᱭᱩᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱹᱰᱤ ᱨᱚᱠᱚᱢ ᱮᱴᱤᱴᱤᱭᱩᱰ ᱦᱩᱭ ᱜᱚᱫᱚᱜ ᱜᱮᱭᱟ, ᱚᱱᱟ ᱠᱷᱟᱹᱛᱤᱨ ᱤᱠᱟᱹᱧ ᱠᱷᱚᱡᱚᱜᱼᱟ᱾ ᱛᱚ ᱥᱟᱱᱟᱢ ᱫᱤᱥᱚᱢ ᱦᱚᱲ ᱠᱚᱴᱷᱮᱱ ᱱᱚᱣᱟ ᱜᱤᱧ ᱢᱮᱱᱟ, ᱨᱳᱥᱴ ᱠᱚᱧ ᱚᱱᱠᱟ ᱵᱷᱤᱰᱤᱭᱳ ᱠᱚᱧ ᱵᱮᱱᱟᱣᱮᱫ ᱛᱟᱦᱮᱸᱫ, ᱥᱟᱱᱟᱢ ᱥᱟᱱᱛᱟᱲ ᱵᱚᱸᱜᱟ ᱵᱩᱨᱩ ᱠᱚᱴᱷᱮᱱ ᱦᱚᱸ ᱤᱠᱟᱹᱧ ᱠᱷᱚᱡᱚᱜᱼᱟ, ᱟᱨ ᱥᱟᱱᱟᱢ ᱫᱤᱥᱚᱢ ᱦᱚᱲ ᱠᱚᱴᱷᱮᱱ ᱦᱚᱸ ᱤᱠᱟᱹ ᱠᱷᱚᱡᱚᱜ ᱞᱟᱹᱠᱛᱤ ᱠᱟᱱᱟ᱾ ᱤᱧ ᱚᱱᱠᱟᱧ ᱢᱚᱱᱮᱭᱮᱫᱟ᱾ ᱯᱟᱜᱽᱞᱤ ᱠᱩᱲᱤᱧ ᱨᱳᱥᱴ ᱞᱮᱫᱮ, ᱩᱱᱤ ᱦᱚᱸ, ᱱᱤᱭᱟᱹ ᱦᱚᱸ ᱤᱠᱟᱹ ᱠᱷᱚᱡᱽ ᱞᱟᱹᱠᱛᱤ ᱠᱟᱱ ᱛᱤᱧᱟᱹ᱾ ᱛᱚ ᱵᱟᱹᱲᱤᱡ ᱠᱟᱛᱷᱟ ᱫᱚ ᱞᱟᱹᱭ ᱫᱚ ᱥᱚᱴᱷᱤᱠ ᱫᱚ ᱵᱟᱹᱧ ᱢᱚᱱᱮᱭᱮᱫᱟ, ᱚᱱᱟ ᱠᱷᱟᱹᱛᱤᱨ ᱤᱧ ᱢᱮᱱᱫᱟ ᱱᱚᱣᱟ ᱠᱟᱛᱷᱟ, ᱴᱷᱤᱠ ᱜᱮᱭᱟ᱾ ᱛᱚ ᱚᱠᱚᱭᱟᱜ ᱩᱭᱦᱟᱹᱨ ᱪᱮᱫ ᱠᱟᱱ ᱛᱟᱵᱚᱱᱟ ᱚᱱᱟ ᱫᱚ ᱵᱟᱵᱚᱱ ᱞᱟᱹᱭ ᱫᱟᱲᱮᱭᱟᱜᱼᱟ, ᱠᱤᱱᱛᱩ ᱢᱟᱹᱱᱢᱤ ᱡᱤᱭᱚᱱ ᱫᱚ ᱢᱤᱫ ᱫᱷᱟᱣ ᱜᱮᱵᱚᱱ ᱧᱟᱢᱟ᱾ ᱠᱮᱨᱮᱠᱴᱟᱨ ᱡᱟᱦᱟᱸ ᱞᱮᱠᱟ ᱜᱮ ᱛᱟᱦᱮᱱ ᱛᱟᱢ, ᱠᱤᱱᱛᱩ ᱥᱚᱴᱷᱤᱠ ᱵᱷᱟᱵᱽᱛᱮ, ᱵᱷᱟᱞᱮ ᱵᱷᱟᱵᱽᱛᱮ ᱛᱟᱦᱮᱱ ᱞᱟᱹᱠᱛᱤ ᱠᱟᱱᱟ᱾ ᱠᱤᱱᱛᱩ ᱯᱚᱭᱥᱟ ᱠᱟᱢᱟᱣ ᱨᱮᱱᱟᱜ ᱛᱟᱹᱨᱤᱠᱟ ᱫᱚ ᱵᱚᱦᱩ ᱨᱚᱠᱚᱢ ᱢᱮᱱᱟᱜᱼᱟ, ᱦᱮᱸ ᱥᱮ ᱵᱟᱝ? ᱠᱷᱟᱨᱟᱯ ᱛᱮ ᱡᱩᱫᱤᱢ ᱛᱟᱲᱟᱢᱟ, ᱟᱹᱰᱤ ᱪᱟᱬ ᱯᱚᱭᱥᱟ ᱫᱚᱢ ᱠᱟᱢᱟᱣ ᱫᱟᱲᱮᱭᱟᱜᱼᱟ, ᱠᱤᱱᱛᱩ ᱠᱮᱨᱮᱠᱴᱟᱨ ᱨᱮᱱᱟᱜ ᱡᱟᱦᱟᱸ ᱫᱟᱜᱽ ᱞᱟᱜᱟᱜᱼᱟ ᱢᱤᱫ ᱫᱷᱟᱣ, ᱚᱱᱟ ᱫᱟᱜᱽ ᱫᱚ ᱵᱟᱝ ᱢᱩᱪᱷᱟᱹᱣ ᱜᱟᱱᱚᱜᱼᱟ᱾ ᱛᱚ ᱱᱤᱛᱚᱜ ᱯᱚᱭᱥᱟ ᱠᱟᱢᱟᱣ ᱫᱚ ᱟᱹᱰᱤ ᱜᱮ ᱤᱢᱯᱚᱨᱴᱮᱱᱟ, ᱠᱮᱨᱮᱠᱴᱟᱨ ᱫᱚ ᱩᱱᱟᱹᱜ ᱫᱚ ᱵᱟᱝ ᱤᱢᱯᱚᱨᱴᱮᱱᱟ ᱱᱤᱛᱚᱜ ᱫᱚ ᱦᱚᱲᱟᱜ ᱢᱮᱫ ᱨᱮ, ᱟᱨ ᱡᱷᱚᱛᱚ ᱦᱚᱲᱟᱜ ᱯᱚᱠᱠᱷᱮ ᱨᱮᱜᱮ᱾ ᱥᱟᱵ ᱠᱟᱜ ᱢᱮ ᱫᱚᱢᱮᱢ ᱵᱷᱟᱜᱮᱭᱟᱱᱟ, ᱫᱚᱢᱮᱢ ᱥᱚᱛ ᱮᱱᱟ, ᱠᱤᱱᱛᱩ ᱯᱚᱭᱥᱟ ᱫᱚ ᱵᱟᱢ ᱠᱟᱢᱟᱣ ᱫᱟᱲᱮᱭᱟᱫᱟ, ᱧᱩᱛᱩᱢ ᱦᱚᱸ ᱵᱟᱢ ᱠᱟᱢᱟᱣ ᱫᱟᱲᱮᱭᱟᱫᱟ᱾ ᱟᱢ ᱡᱩᱫᱤ ᱚᱥᱚᱛ ᱯᱚᱛᱷ ᱛᱮᱢ ᱛᱟᱲᱟᱢ ᱠᱮᱫᱟ, ᱯᱚᱭᱥᱟᱢ ᱠᱟᱢᱟᱣ ᱠᱮᱫᱟ, ᱠᱤᱱᱛᱩ ᱧᱩᱛᱩᱢ ᱦᱚᱸᱢ ᱠᱟᱢᱟᱣ ᱠᱮᱫᱟ᱾ ᱯᱚᱭᱥᱟ ᱡᱩᱫᱤ ᱛᱟᱦᱮᱱ ᱛᱟᱢᱟ, ᱧᱩᱛᱩᱢ ᱦᱚᱸᱢ ᱠᱟᱢᱟᱣ ᱫᱟᱲᱮᱭᱟᱜᱼᱟ, ᱠᱤᱱᱛᱩ ᱟᱢᱟᱜ ᱡᱩᱫᱤ ᱫᱚᱢᱮᱢ ᱥᱚᱛ ᱮᱱᱟ, ᱥᱚᱛ ᱠᱟᱛᱮᱫ ᱟᱢ ᱫᱚ ᱯᱚᱭᱥᱟ ᱵᱟᱢ ᱠᱟᱢᱟᱣ ᱫᱟᱲᱮᱭᱟᱫᱟ, ᱧᱩᱛᱩᱢ ᱦᱚᱸ ᱵᱟᱢ ᱠᱟᱢᱟᱣ ᱫᱟᱲᱮᱭᱟᱫᱟ, ᱠᱤᱱᱛᱩ ᱡᱚᱱᱢᱚᱭᱮᱱᱟᱢ, ᱫᱤᱥᱚᱢ ᱫᱩᱱᱤᱭᱟᱹ ᱨᱮᱢ ᱦᱮᱡ ᱮᱱᱟ, ᱡᱚᱢ ᱠᱮᱫᱟᱢ, ᱧᱩ ᱠᱮᱫᱟᱢ, ᱫᱟᱜ ᱥᱮᱫ ᱠᱮᱫᱟᱢ, ᱪᱟᱞᱟᱣᱮᱱᱟᱢ, ᱛᱟᱦᱚᱞᱮ ᱪᱮᱫ ᱠᱟᱹᱢᱤ ᱨᱮᱢ ᱞᱟᱜᱟᱣᱮᱱᱟ? ᱫᱤᱥᱚᱢ ᱫᱩᱱᱤᱭᱟᱹ ᱨᱮ ᱪᱮᱫ ᱦᱚᱸ ᱵᱟᱝ ᱛᱟᱦᱮᱸ ᱞᱮᱱ ᱛᱟᱢᱟ ᱥᱨᱤᱛᱤ ᱦᱤᱥᱟᱹᱵ ᱛᱮᱫᱚ᱾ ᱛᱚ ᱚᱱᱟ ᱠᱷᱟᱹᱛᱤᱨ ᱤᱧ ᱢᱮᱱᱟ ᱡᱮ ᱵᱷᱟᱞᱮ ᱨᱟᱥᱛᱟ ᱛᱮᱜᱮ ᱵᱚᱱ ᱛᱟᱲᱟᱢ ᱢᱟ, ᱵᱷᱟᱞᱮ ᱥᱤᱫᱽᱫᱷᱟᱱᱛᱚ ᱵᱚᱱ ᱦᱟᱛᱟᱣ ᱢᱟ, ᱥᱚᱴᱷᱤᱠᱟᱜ ᱵᱚᱱ ᱩᱫᱩᱜ ᱢᱟ, ᱥᱚᱴᱷᱤᱠᱟᱜ ᱵᱚᱱ ᱠᱚᱨᱟᱣ ᱢᱟ, ᱦᱮᱸ ᱥᱮ ᱵᱟᱝ? ᱵᱷᱟᱜᱮᱭᱟᱜ ᱡᱤᱱᱤᱥ ᱜᱮ᱾ ᱛᱚ ᱯᱚᱨᱤᱥᱛᱷᱤᱛᱤ ᱚᱠᱟ ᱡᱟᱭᱜᱟ ᱨᱮ ᱟᱹᱜᱩ ᱵᱚᱱᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱚᱠᱟ ᱛᱟᱲᱟᱢ ᱰᱟᱦᱟᱨ ᱛᱮ ᱵᱷᱤᱲᱠᱟᱹᱣ ᱜᱚᱫᱚᱜ ᱜᱮᱭᱟᱵᱚᱱ, ᱦᱟᱱᱛᱮ ᱱᱟᱛᱮ ᱜᱚᱫᱚᱜ ᱜᱮᱭᱟᱵᱚᱱ᱾ ᱛᱟᱨ ᱢᱚᱫᱽᱫᱷᱮ ᱫᱤᱥᱟᱹᱭ ᱛᱟᱵᱚᱱᱟᱵᱚᱱ ᱟᱵᱚᱣᱟᱜ ᱡᱟᱦᱟᱸ ᱥᱚᱴᱷᱤᱠ ᱢᱟᱠᱥᱟᱫ, ᱡᱟᱦᱟᱸ ᱟᱵᱚᱣᱟᱜ ᱥᱟᱹᱨᱤ ᱥᱚᱴᱷᱤᱠ ᱦᱚᱨ ᱰᱟᱦᱟᱨ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱡᱟᱦᱟᱸᱭ ᱠᱚ ᱡᱩᱫᱤ ᱨᱟᱹᱜᱤ ᱟᱹᱲᱤᱥ ᱠᱟᱱᱟ ᱯᱮ ᱤᱧᱟᱹᱜ ᱵᱷᱤᱰᱤᱭᱳ ᱠᱚ ᱧᱮᱞ ᱠᱟᱛᱮᱫ, ᱚᱱᱠᱟ ᱨᱳᱥᱴ ᱵᱷᱤᱰᱤᱭᱳ ᱠᱚ, ᱩᱱᱠᱩ ᱴᱷᱮᱱ ᱤᱠᱟᱹᱧ ᱠᱷᱚᱡᱚᱜᱼᱟ, ᱴᱷᱤᱠ ᱜᱮᱭᱟ᱾ ᱟᱨ ᱡᱟᱦᱟᱸᱭ ᱠᱚ ᱡᱩᱫᱤ ᱵᱟᱝ ᱯᱮ ᱧᱮᱞ ᱟᱠᱟᱫ ᱛᱤᱧᱟᱹ ᱱᱚᱣᱟ ᱨᱳᱥᱴ ᱵᱷᱤᱰᱤᱭᱳ, ᱛᱚ ᱩᱱᱠᱩ ᱠᱚ ᱴᱷᱮᱱ ᱫᱚ ᱢᱟᱱᱮ ᱩᱱᱠᱩ ᱠᱚ ᱞᱟᱹᱜᱤᱫ ᱫᱚ ᱵᱷᱟᱞᱮ ᱵᱟᱝ ᱯᱮ ᱧᱮᱞ ᱟᱠᱟᱫ ᱛᱤᱧᱟᱹ, ᱛᱚ ᱵᱟᱹᱲᱤᱡ ᱠᱮᱨᱮᱠᱴᱟᱨ ᱵᱟᱝ ᱯᱮ ᱧᱮᱞ ᱟᱠᱟᱫ ᱛᱤᱧᱟᱹ, ᱚᱱᱟ ᱠᱷᱟᱹᱛᱤᱨ ᱫᱚ ᱱᱟᱯᱟᱭ ᱠᱟᱛᱷᱟ᱾ ᱛᱚ ᱤᱧ ᱫᱚ ᱱᱤᱭᱟᱹᱜᱤᱧ ᱠᱷᱚᱡᱚᱜᱼᱟ ᱡᱮ ᱟᱵᱚ ᱛᱟᱞᱟ ᱨᱮᱫᱚ ᱠᱷᱟᱹᱯᱟᱹᱨᱤ ᱛᱟᱯᱟᱢ, ᱤᱱᱴᱟᱨᱮᱥᱴ ᱫᱚ ᱛᱟᱦᱮᱱᱟ, ᱤᱱᱴᱟᱨᱮᱥᱴ ᱫᱚ ᱵᱷᱟᱞᱮ ᱵᱷᱟᱵᱽ ᱛᱮᱦᱚᱸ ᱤᱱᱴᱟᱨᱮᱥᱴ ᱫᱚ ᱨᱳᱥᱴᱤᱝ ᱫᱚ ᱜᱟᱱᱚᱜᱼᱟ, ᱦᱮᱸ ᱥᱮ ᱵᱟᱝ? ᱛᱚ ᱚᱱᱟᱜᱤᱧ ᱪᱮᱥᱴᱟᱭᱟ ᱤᱧ ᱦᱚᱸ ᱵᱷᱟᱞᱮ ᱵᱷᱟᱵᱽᱛᱮ ᱨᱳᱥᱴᱤᱝ ᱡᱩᱫᱤᱧ ᱵᱮᱱᱟᱣ ᱠᱷᱟᱱ ᱫᱚ ᱵᱷᱟᱞᱮ ᱵᱷᱟᱵᱽᱛᱮ ᱨᱳᱥᱴᱤᱝ ᱤᱧ ᱵᱮᱱᱟᱣ ᱨᱮᱱᱟᱜ ᱤᱧ ᱠᱩᱨᱩᱢᱩᱴᱩᱭᱟ, ᱠᱤᱱᱛᱩ ᱱᱚᱝᱠᱟ ᱵᱟᱹᱲᱤᱡ ᱵᱷᱚᱭᱮᱥ ᱠᱟᱛᱮ ᱫᱚ ᱵᱟᱝ ᱵᱮᱱᱟᱣ ᱦᱩᱭᱩᱜᱼᱟ᱾ ᱛᱚ ᱤᱧᱟᱹᱜ ᱵᱷᱩᱞᱤᱧ ᱵᱩᱡᱽ ᱫᱟᱲᱮ ᱟᱠᱟᱫ ᱛᱤᱧᱟᱹ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱤᱧ ᱵᱩᱡᱽ ᱫᱟᱲᱮᱭᱟᱜ ᱠᱟᱱᱟ ᱡᱮ ᱜᱟᱞᱟᱛ ᱠᱟᱱᱟ, ᱚᱱᱟ ᱠᱷᱟᱹᱛᱤᱨ ᱤᱧ ᱱᱚᱝᱠᱟᱧ ᱠᱚᱨᱟᱣ ᱮᱫᱟ, ᱴᱷᱤᱠ ᱜᱮᱭᱟ᱾ ᱛᱚ ᱚᱠᱚᱭ ᱦᱚᱸ ᱨᱟᱹᱜᱤ ᱟᱹᱲᱤᱥ ᱫᱚ ᱟᱞᱚ ᱵᱩᱡᱽ ᱛᱟᱵᱚᱱᱟ, ᱡᱟᱦᱟᱸᱭ ᱡᱩᱫᱤ ᱵᱩᱡᱽ ᱛᱟᱵᱚᱱ ᱠᱷᱟᱱ ᱫᱚ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ ᱡᱟᱦᱟᱱᱟᱜ ᱜᱮ, ᱴᱷᱤᱠ ᱜᱮᱭᱟ᱾ ᱟᱨ ᱵᱚᱸᱜᱟ ᱫᱟᱲᱮ ᱵᱷᱟᱨᱥᱮᱥ ᱥᱟᱭᱮᱱᱥ ᱱᱤᱭᱮ ᱢᱤᱫᱴᱮᱱ ᱵᱷᱤᱰᱤᱭᱳ ᱵᱮᱱᱟᱣ ᱦᱩᱭ ᱞᱮᱱᱟ᱾ ᱱᱟᱭᱠᱮ ᱵᱟᱵᱟ, ᱵᱟᱦᱟᱜᱟᱲ ᱱᱟᱭᱠᱮ ᱵᱟᱵᱟ ᱟᱨ ᱚᱱᱟ ᱥᱟᱶᱛᱮ ᱡᱟᱦᱟᱸᱭ ᱢᱮᱱᱟᱭ ᱛᱟᱵᱚᱱ ᱨᱮᱥᱱᱟᱞ ᱜᱚᱢᱠᱮ, ᱡᱟᱦᱟᱸᱭ ᱨᱚᱢᱤᱱ ᱦᱮᱢᱵᱨᱚᱢ ᱜᱚᱢᱠᱮ ᱛᱟᱹᱠᱤᱱᱟᱜ ᱡᱟᱦᱟᱸ ᱵᱷᱤᱰᱤᱭᱳ ᱵᱮᱱᱟᱣ ᱦᱩᱭ ᱞᱮᱱ, ᱚᱱᱟ ᱫᱚ ᱟᱱᱞᱤᱥᱴᱮᱰ ᱠᱟᱹᱫᱟᱹᱧ᱾ ᱠᱟᱨᱚᱱ ᱫᱚ ᱦᱩᱭᱩᱜ ᱠᱟᱱᱟ, ᱱᱟᱭᱠᱮ ᱵᱟᱵᱟᱭ ᱢᱮᱦᱱᱚᱛ ᱠᱟᱫᱟ, ᱥᱴᱨᱟᱜᱮᱞ ᱠᱟᱫᱟᱭ, ᱛᱚ ᱱᱟᱭᱠᱮ ᱵᱟᱵᱟᱭ ᱵᱮᱱᱟᱣ ᱟᱠᱟᱫ ᱛᱟᱵᱚᱱᱟ ᱚᱱᱟ ᱵᱷᱤᱰᱤᱭᱳ ᱫᱚ᱾ ᱢᱟᱱᱮ ᱞᱟᱹᱭᱫᱟᱹᱧ ᱤᱧ ᱛᱟᱦᱚᱞᱮᱧ, ᱱᱟᱭᱠᱮ ᱵᱟᱵᱟᱣᱟᱜ ᱵᱷᱤᱰᱤᱭᱳ ᱩᱱᱟᱹᱜ ᱥᱴᱨᱟᱜᱮᱞ ᱠᱟᱛᱮ ᱵᱮᱱᱟᱣ ᱠᱟᱫᱟ, ᱤᱧ ᱪᱮᱫ ᱞᱟᱹᱜᱤᱫ ᱚᱱᱟ ᱨᱤᱧ, ᱦᱮᱸ ᱥᱮ ᱵᱟᱝ? ᱛᱚ ᱡᱮᱦᱮᱛᱩ ᱡᱟᱦᱟᱸᱭ ᱥᱴᱨᱟᱜᱮᱞ ᱠᱟᱫᱟ ᱩᱱᱤ ᱜᱮ᱾ ᱟᱨ ᱡᱟᱦᱟᱸ ᱢᱮᱱ ᱠᱟᱛᱷᱟ ᱦᱩᱭᱩᱜ ᱠᱟᱱᱟ, ᱱᱟᱭᱠᱮ ᱵᱟᱵᱟ, ᱟᱹᱞᱤᱧ ᱫᱚ ᱢᱟᱱᱮ ᱟᱹᱞᱤᱧᱟᱜ ᱩᱭᱦᱟᱹᱨ ᱡᱟᱦᱟᱸ ᱛᱟᱦᱮᱸ ᱠᱟᱱᱟ, ᱚᱱᱟ ᱜᱮᱞᱤᱧ ᱢᱮᱱ ᱮᱫᱟ᱾ ᱟᱹᱞᱤᱧᱟᱜ ᱩᱭᱦᱟᱹᱨ ᱛᱟᱦᱮᱸ ᱠᱟᱱᱟ ᱥᱟᱱᱛᱟᱲ ᱥᱚᱢᱟᱡᱽ ᱪᱮᱫ ᱞᱮᱠᱟ ᱟᱵᱚᱣᱟᱜ ᱩᱰᱩᱡ ᱰᱩᱵᱩᱡ ᱠᱟᱛᱮ ᱢᱮᱱᱟᱜ ᱛᱟᱵᱚᱱᱟ, ᱡᱟᱦᱟᱸ ᱠᱚ ᱞᱟᱹᱭᱮᱫ ᱨᱚᱦᱚᱲ ᱜᱚᱭᱴᱷᱟ ᱞᱮᱠᱟ᱾ ᱛᱚ ᱚᱱᱟ ᱠᱷᱟᱹᱛᱤᱨ ᱜᱮ ᱤᱧ ᱚᱱᱟ ᱵᱷᱤᱰᱤᱭᱳ ᱟᱯᱞᱳᱰ ᱢᱟᱱᱮ ᱠᱩᱥᱤᱭᱟᱜ ᱛᱟᱦᱮᱸᱫ ᱤᱧ, ᱱᱚᱣᱟ ᱵᱷᱤᱰᱤᱭᱳ ᱫᱤᱥᱚᱢ ᱨᱮ ᱩᱫᱩᱜ ᱞᱟᱹᱠᱛᱤ ᱠᱟᱱᱟ, ᱱᱤᱛᱚᱜ ᱥᱟᱱᱛᱟᱲ ᱥᱟᱶᱛᱟ ᱨᱮ, ᱥᱟᱱᱛᱟᱲ ᱥᱚᱢᱟᱡᱽ ᱨᱮ ᱩᱫᱩᱜ ᱞᱟᱹᱠᱛᱤ ᱠᱟᱱᱟ᱾ ᱚᱱᱟ ᱠᱷᱟᱹᱛᱤᱨ ᱜᱮ ᱤᱧ ᱫᱚᱧ ᱚᱱᱟᱧ ᱟᱯᱞᱳᱰ ᱞᱮᱫ ᱛᱟᱦᱮᱸᱫ᱾ ᱤᱧᱟᱹᱜ ᱫᱚ ᱢᱟᱱᱮ ᱵᱷᱟᱞᱮ ᱩᱫᱽᱫᱮᱥᱥᱚ ᱛᱟᱦᱮᱸ ᱠᱟᱱᱟ, ᱛᱟᱨ ᱢᱚᱫᱽᱫᱷᱮ ᱵᱷᱩᱞ ᱫᱚ ᱦᱩᱭ ᱜᱚᱫᱚᱜ ᱜᱮᱭᱟ, ᱦᱮᱸ ᱥᱮ ᱵᱟᱝ? ᱛᱚ ᱱᱚᱣᱟᱜᱤᱧ ᱢᱮᱱᱟ, ᱟᱱᱞᱤᱥᱴᱮᱰ ᱠᱟᱹᱫᱟᱹᱧ, ᱠᱟᱨᱚᱱ ᱫᱚ ᱦᱩᱭᱩᱜ ᱠᱟᱱᱟ ᱤᱧ ᱠᱷᱟᱨᱟᱯ ᱤᱧ ᱵᱩᱡᱽ ᱫᱟ, ᱤᱧ ᱚᱱᱟᱨᱤᱧ ᱟᱯᱞᱳᱰ ᱠᱟᱜᱼᱟ, ᱠᱤᱱᱛᱩ ᱡᱟᱦᱟᱸ ᱚᱱᱟ ᱵᱷᱤᱰᱤᱭᱳ ᱵᱟᱝ, ᱚᱱᱟ ᱫᱚ ᱱᱟᱭᱠᱮ ᱵᱟᱵᱟ ᱴᱷᱮᱱ ᱜᱮ ᱵᱷᱟᱞᱮ ᱵᱷᱟᱵᱽ ᱛᱮᱵᱚᱱ ᱧᱮᱞ ᱫᱟᱲᱮᱭᱟᱜᱼᱟ, ᱴᱷᱤᱠ ᱜᱮᱭᱟ, ᱵᱷᱟᱞᱮ ᱵᱷᱟᱵᱽ ᱛᱮᱵᱚᱱ ᱚᱱᱟ ᱫᱚ ᱵᱩᱡᱽ ᱫᱟᱲᱮᱭᱟᱜᱼᱟ ᱵᱚᱱ, ᱴᱷᱤᱠ ᱜᱮᱭᱟ᱾ ᱛᱚ ᱱᱟᱭᱠᱮ ᱵᱟᱵᱟ ᱴᱷᱮᱱ ᱱᱟᱯᱟᱭ ᱱᱟᱯᱟᱭ ᱵᱷᱤᱰᱤᱭᱳ ᱠᱚ ᱦᱤᱡᱩᱜ ᱠᱟᱱᱟ, ᱛᱚ ᱩᱱᱤ ᱴᱷᱮᱱ ᱜᱮᱵᱚᱱ ᱧᱮᱞ ᱢᱟ, ᱩᱱᱠᱤᱱᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱚᱨᱚᱢ ᱟᱠᱷᱲᱟ ᱯᱨᱚᱰᱟᱠᱥᱚᱱ, ᱴᱷᱤᱠ ᱜᱮᱭᱟ, ᱫᱷᱚᱨᱚᱢ ᱟᱠᱷᱲᱟ ᱯᱨᱚᱰᱟᱠᱥᱚᱱ᱾ ᱚᱱᱟ ᱨᱮᱵᱚᱱ ᱪᱟᱞᱟᱣ ᱠᱟᱛᱮ ᱵᱚᱱ ᱧᱮᱞ ᱢᱟ᱾ ᱛᱚ ᱟᱹᱰᱤ ᱱᱟᱯᱟᱭ ᱱᱟᱯᱟᱭ ᱵᱷᱤᱰᱤᱭᱳ ᱠᱤᱱ ᱵᱮᱱᱟᱣ ᱮᱫᱟ, ᱟᱨ ᱥᱟᱱᱛᱟᱲ ᱥᱚᱢᱟᱡᱽ ᱡᱟᱛᱮ ᱥᱩᱥᱟᱹᱨᱚᱜ ᱢᱟᱱ, ᱥᱟᱱᱛᱟᱲ ᱵᱚᱸᱜᱟ ᱵᱩᱨᱩ ᱚᱠᱚᱭ ᱠᱟᱱᱟ ᱠᱚ, ᱥᱟᱱᱟᱢ ᱠᱤᱪᱷᱩ ᱥᱟᱱᱛᱟᱲᱟᱜ ᱱᱤᱭᱮ ᱥᱟᱱᱟᱢ ᱠᱤᱪᱷᱩ ᱠᱤᱱ ᱞᱟᱹᱭ ᱥᱚᱫᱚᱨ ᱟᱵᱚᱱ ᱠᱟᱱᱟ, ᱥᱟᱹᱨᱤ ᱥᱚᱴᱷᱤᱠᱟᱜ, ᱢᱟᱱᱮ ᱥᱚᱛᱮ ᱥᱚᱛ ᱥᱟᱱᱛᱟᱲᱟᱜ, ᱠᱷᱟᱹᱴᱤ ᱥᱟᱱᱛᱟᱲᱟᱜ, ᱴᱷᱤᱠ ᱜᱮᱭᱟ᱾ ᱛᱚ ᱥᱟᱱᱟᱢ ᱦᱚᱲ ᱵᱚᱱ ᱯᱷᱳᱞᱳᱭ ᱢᱟᱱ, ᱴᱷᱤᱠ ᱜᱮᱭᱟ᱾ ᱛᱚ ᱚᱱᱟᱜᱮ ᱥᱟᱱᱟᱢ ᱠᱚᱴᱷᱮᱱ ᱨᱤᱠᱩᱭᱮᱥᱴ ᱛᱟᱦᱮᱸ ᱠᱟᱱᱟ, ᱴᱷᱤᱠ ᱜᱮᱭᱟ᱾ ᱪᱚᱞᱚ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮ ᱧᱟᱯᱟᱢ᱾ ᱛᱚ ᱛᱟᱦᱚᱞᱮ ᱥᱟᱱᱟᱢ ᱠᱚᱴᱷᱮᱱ ᱥᱟᱭᱤᱰ ᱠᱷᱚᱱ ᱡᱚᱦᱟᱨ᱾